पंडित रघुनाथ मुर्मू को ओल चिकी लिपि का जनक कहा जाता है। संताल समेत अन्य आदिवासी समुदाय उसकी भगवान की तरह पूजा करते हैं। हर वर्ष उनके जन्मदिन पर पूरे भारतवर्ष में जगह-जगह पर कई बड़े कार्यक्रम व मेले का आयोजन किया जाता है। इतना ही नहीं, पूरे साल भर उनके नाम से निरंतर कुछ न कुछ आयोजन होते रहते हैं, या यूं कहें कि पंडित रघुनाथ मुर्मू पर लोगों का आस्था है। लेकिन फिर भी भगवान जैसे पूजन वाले महापुरुष पर कुछ भी टीका टिप्पणी करने से बाज नहीं आते हैं। पश्चिम बंगाल के रहने वाले एक व्यक्ति ने सोशल मीडिया के माध्यम से पंडित रघुनाथ पर गलत टीका टिप्पणी की है। उसने पंडित रघुनाथ मुर्मू को अपशब्द कहा है। इसको लेकर ओडिशा में पुरजोर विरोध शुरू हो गया है। ओडिशा के आसेका संस्था के लोगों ने प्रतिक्रिया कर गलत बयानबाजी करने वाले व्यक्ति को मानसिक रूप से दिवालिया घोषित किया है। उनका कहना है कि ओल गुरु पंडित रघुनाथ मुर्मू संताल समेत अन्य जनजातीय समुदाय के लिए पूजनीय हैं। उन्हें देवी देवता की तरह पूजते हैं। उन पर यदि कोई गलत टीका टिप्पणी कर रहा है तो इसका मतलब है कि उसकी मानसिक स्थिति खराब है। ᱡᱤᱛᱠᱟᱹᱨ, ᱡᱤᱛᱠᱟᱹᱨ᱾ ᱵᱤᱫᱩ ᱪᱟᱸᱫᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱠᱟᱹᱯᱤ ᱵᱩᱨᱩ ᱫᱷᱟᱨᱮ ᱨᱮ ᱚᱢᱵᱟᱜ ᱡᱟᱯᱟᱜ ᱠᱟᱛᱮ, ᱛᱟᱵᱮᱨ ᱠᱟᱛᱮ, ᱛᱤᱱᱟᱹᱜ ᱤᱭᱟᱹ ᱠᱟᱛᱮ, ᱡᱮ ᱚᱱᱟ ᱵᱚᱸᱜᱟ ᱵᱩᱨᱩ ᱫᱟᱭᱟᱛᱮ, ᱟᱨ ᱵᱟᱝ ᱚᱠᱟ ᱠᱚ ᱢᱮᱱᱟ ᱡᱮ ᱱᱚᱣᱟ ᱫᱚ ᱵᱤᱫᱩ ᱪᱟᱸᱫᱟᱱ ᱫᱟᱭᱟ ᱛᱮᱜᱮ ᱱᱚᱣᱟ ᱚᱞᱪᱤᱠᱤ ᱞᱤᱯᱤ ᱫᱚ ᱦᱟᱸᱜ ᱩᱰᱩᱠ ᱟᱠᱟᱱᱟ, ᱠᱤᱱᱛᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱫᱽᱫᱷᱚᱢ ᱛᱮ᱾ ᱛᱚ ᱚᱱᱟ ᱞᱮᱠᱟᱛᱮ ᱟᱹᱞᱤᱧ ᱢᱟᱞᱤᱧ ᱵᱟᱲᱟᱭᱟ, ᱚᱱᱚᱞ ᱜᱩᱨᱩ ᱠᱟᱱᱟ ᱠᱤᱱ, ᱦᱩᱭᱩᱜ ᱠᱟᱱᱟ ᱠᱤᱱ ᱟᱵᱚ ᱵᱤᱫᱩ ᱟᱨ ᱪᱟᱸᱫᱟᱱ᱾ ᱡᱮᱨᱚᱠᱚᱢ ᱫᱤᱠᱩ ᱠᱚ ᱦᱩᱭᱩᱜ ᱠᱟᱱᱟ ᱥᱚᱨᱚᱥᱚᱛᱤ ᱵᱚᱸᱜᱟ, ᱡᱮᱨᱚᱠᱚᱢ ᱦᱩᱭᱩᱜ ᱠᱟᱱᱟ ᱢᱤᱫᱴᱟᱝ ᱵᱤᱫᱽᱫᱟ ᱫᱟᱛᱮ, ᱢᱟᱱᱮ ᱥᱚᱨᱚᱥᱚᱛᱤ ᱵᱚᱸᱜᱟ, ᱢᱟᱱᱮ ᱚᱱᱚᱞ ᱤᱭᱟᱹ ᱵᱚᱸᱜᱟ ᱠᱟᱱᱟᱭ᱾ ᱚᱱᱠᱟᱜᱮ ᱟᱵᱚ ᱥᱟᱱᱛᱟᱲ ᱨᱤᱱᱤᱡ ᱚᱱᱚᱞ ᱵᱚᱸᱜᱟ ᱫᱚ ᱦᱩᱭᱩᱜ ᱠᱟᱱᱟ ᱠᱤᱱ ᱵᱤᱫᱩ ᱟᱨ ᱪᱟᱸᱫᱟᱱ᱾ ᱩᱱᱠᱤᱱ ᱡᱟᱦᱟᱸ ᱠᱤᱱ ᱞᱟᱹᱭ ᱟᱠᱟᱫᱼᱟ ᱟᱵᱚ ᱵᱚᱸᱜᱟ ᱵᱩᱨᱩ ᱵᱤᱥᱚᱭ ᱨᱮ, ᱡᱮ ᱵᱤᱫᱩ ᱪᱟᱸᱫᱟᱱ ᱫᱚ ᱟᱹᱰᱤ ᱠᱤᱱ ᱦᱤᱨᱳ ᱦᱤᱨᱳᱭᱤᱱ ᱠᱟᱱᱟ ᱠᱤᱱ, ᱟᱨ ᱜᱩᱨᱩ ᱜᱚᱢᱠᱮᱭᱟᱜ ᱧᱩᱛᱩᱢ ᱨᱮᱦᱚᱸ ᱵᱟᱠᱲᱮ ᱠᱟᱛᱷᱟ ᱠᱤᱱ ᱞᱟᱹᱭ ᱟᱠᱟᱫᱼᱟ, ᱢᱮᱱᱠᱷᱟᱱ ᱩᱱᱠᱤᱱ ᱫᱚ ᱵᱟᱹᱠᱤᱱ ᱵᱩᱡᱷᱟᱹᱣ ᱫᱟᱲᱮᱭᱟᱜ ᱠᱟᱱᱟ ᱟᱹᱠᱤᱱ ᱫᱚᱠᱤᱱ ᱚᱠᱚᱭ ᱠᱟᱱᱟ ᱟᱨ ᱚᱠᱟ ᱴᱷᱟᱶ ᱨᱮ ᱢᱮᱱᱟᱜ ᱟᱠᱟᱫ ᱠᱤᱱᱟ ᱟᱨ ᱚᱠᱟ ᱨᱤᱱ ᱦᱚᱲ ᱠᱟᱱᱟ ᱠᱤᱱ᱾ ᱩᱱᱠᱤᱱ ᱫᱚ ᱚᱱᱟ ᱵᱟᱹᱠᱤᱱ ᱵᱩᱡᱷᱟᱹᱣ ᱫᱟᱲᱮ ᱟᱠᱟᱫ ᱛᱮ ᱛᱮᱦᱮᱧ ᱱᱚᱣᱟ ᱠᱟᱛᱷᱟ ᱠᱤᱱ ᱟᱹᱠᱤᱱᱟᱜ ᱢᱚᱪᱟ ᱠᱷᱚᱱ ᱠᱤᱱ ᱨᱚᱲ ᱢᱟᱸᱜᱟᱞ ᱟᱠᱟᱫᱼᱟ᱾ ᱟᱫᱚ ᱟᱹᱞᱤᱧ ᱫᱚ ᱟᱹᱰᱤ ᱟᱹᱲᱤᱥ ᱞᱤᱧ ᱵᱩᱡᱷᱟᱹᱣᱮᱫᱼᱟ᱾ ᱢᱟᱨᱰᱤ ᱜᱚᱢᱠᱮᱧ ᱢᱮᱛᱟ ᱠᱤᱱ ᱠᱟᱱᱟ, ᱡᱩᱫᱤ 3 ᱢᱟᱦᱟ ᱵᱷᱤᱛᱨᱤ ᱤᱠᱟᱹ ᱵᱟᱹᱠᱤᱱ ᱠᱷᱚᱡᱚᱜᱼᱟ, ᱛᱟᱦᱚᱞᱮ ᱛᱟᱭᱚᱢ ᱵᱤᱫᱟᱹᱞ ᱪᱮᱫ ᱦᱩᱭᱩᱜᱼᱟ, ᱚᱱᱟ ᱫᱚ ᱟᱹᱠᱤᱱ ᱜᱮᱠᱤᱱ ᱵᱟᱰᱟᱭ ᱧᱟᱢ ᱫᱟᱲᱮᱭᱟᱜᱼᱟ ᱱᱟᱦᱟᱜ᱾ ᱟᱨ ᱥᱟᱨᱱᱟ ᱜᱮ ᱥᱟᱹᱨᱤᱭᱟ, ᱚᱱᱟᱜᱮ ᱥᱟᱨᱱᱟ ᱫᱷᱚᱨᱚᱢ ᱜᱮ ᱟᱞᱮ ᱫᱚᱞᱮ ᱢᱮᱱᱮᱫᱼᱟ ᱫᱷᱚᱨᱚᱢ ᱫᱚ᱾ ᱟᱨ ᱚᱱᱟ ᱠᱟᱛᱷᱟ ᱜᱮ ᱟᱹᱞᱤᱧ ᱞᱤᱧ ᱞᱟᱹᱭᱟ, ᱡᱮᱢᱚᱱ ᱡᱟᱦᱟᱸ ᱠᱤᱱ ᱵᱷᱩᱞ ᱠᱤᱱ ᱞᱟᱹᱭ ᱟᱠᱟᱫᱼᱟ ᱡᱮ ᱵᱤᱫᱩ ᱪᱟᱸᱫᱟᱱ ᱛᱟᱹᱠᱤᱱ ᱠᱤᱱ ᱞᱟᱹᱭ ᱟᱠᱟᱫ ᱠᱤᱱᱟ ᱦᱤᱨᱳ ᱦᱤᱨᱳᱭᱤᱱ ᱠᱟᱱᱟ ᱠᱤᱱ, ᱟᱨ ᱜᱩᱨᱩ ᱜᱚᱢᱠᱮ ᱠᱤᱱ ᱞᱟᱹᱭ ᱟᱠᱟᱫᱟ ᱠᱩᱢᱵᱽᱲᱩ ᱠᱟᱱᱟᱭ᱾ ᱱᱚᱣᱟ ᱫᱚ ᱟᱹᱞᱤᱧ ᱦᱚᱸ ᱵᱟᱹᱞᱤᱧ ᱠᱩᱥᱤᱭᱟᱜ ᱠᱟᱱᱟ᱾ ᱱᱚᱣᱟ ᱞᱟᱹᱜᱤᱫ ᱫᱚ ᱜᱩᱨᱩ ᱜᱚᱢᱠᱮ ᱛᱟᱹᱠᱤᱱ ᱴᱷᱮᱱ ᱟᱨ ᱵᱟᱝ ᱵᱤᱫᱩ ᱪᱟᱸᱫᱟᱱ ᱛᱟᱹᱠᱤᱱ ᱴᱷᱮᱱ ᱤᱠᱟᱹ ᱠᱤᱱ ᱠᱷᱚᱡᱚᱜ ᱢᱟ, ᱟᱨ ᱡᱩᱫᱤ ᱵᱟᱹᱠᱤᱱ ᱠᱷᱚᱡᱚᱜᱼᱟ, ᱢᱮᱱᱠᱷᱟᱱ ᱱᱤᱭᱟᱹ 3 ᱫᱤᱱ ᱵᱷᱤᱛᱤᱨ ᱨᱮ ᱤᱠᱟᱹ ᱠᱤᱱ ᱠᱷᱚᱡᱚᱜ ᱢᱟ, ᱟᱨ ᱡᱩᱫᱤ 3 ᱫᱤᱱ ᱵᱷᱤᱛᱤᱨ ᱨᱮ ᱤᱠᱟᱹ ᱵᱟᱹᱠᱤᱱ ᱠᱷᱚᱡᱚᱜ ᱠᱟᱱᱟ, ᱛᱚᱵᱮ ᱠᱷᱟᱱ ᱱᱚᱣᱟ ᱛᱟᱭᱚᱢ ᱥᱴᱮᱯ ᱫᱚ ᱟᱞᱮ ᱠᱚᱦᱚᱸ ᱞᱮ ᱦᱟᱛᱟᱣᱟ ᱟᱨ ᱩᱱᱠᱩ ᱵᱚᱸᱜᱟ ᱵᱩᱨᱩ ᱠᱚᱦᱚᱸ ᱠᱚ ᱦᱟᱛᱟᱣᱟ᱾ ᱩᱱᱠᱤᱱ ᱫᱚ ᱱᱚᱣᱟ ᱯᱩᱨᱤ ᱨᱮᱫᱚ ᱵᱟᱹᱠᱤᱱ ᱛᱟᱦᱮᱱᱟ, ᱦᱟᱱᱟ ᱯᱩᱨᱤ ᱞᱮ ᱵᱷᱮᱡᱟ ᱠᱤᱱᱟ᱾ ᱨᱮ ᱩᱱᱤ ᱞᱟᱜᱮ ᱤᱧ ᱱᱮᱦᱚᱨᱚᱜᱼᱟ, ᱠᱟᱹᱯᱤ ᱵᱩᱨᱩ ᱡᱟᱦᱟᱸ ᱢᱮᱱᱟᱜᱼᱟ, ᱜᱩᱨᱩ ᱜᱚᱢᱠᱮ ᱡᱟᱦᱟᱸ ᱵᱚᱸᱜᱟ ᱵᱩᱨᱩ ᱴᱷᱮᱱ ᱚᱸᱰᱮ ᱜᱚᱰ ᱡᱚᱦᱟᱨ ᱱᱮᱦᱚᱨ ᱠᱟᱛᱮᱫ ᱵᱤᱫᱩ ᱪᱟᱸᱫᱟᱱᱟᱜ ᱫᱟᱲᱮᱛᱮ ᱚᱸᱰᱮ ᱠᱟᱹᱯᱤ ᱵᱩᱨᱩ ᱨᱮ ᱵᱤᱫᱩ ᱟᱨ ᱪᱟᱸᱫᱟᱱ ᱩᱱᱤ ᱢᱮᱱᱟ ᱚᱠᱟ ᱞᱮᱠᱟᱱ ᱵᱚᱱ ᱵᱚᱸᱜᱟᱭᱟ, ᱚᱠᱟ ᱞᱮᱠᱟ ᱵᱚᱱ ᱵᱩᱨᱩᱭᱟ, ᱚᱠᱟ ᱞᱮᱠᱟᱱ ᱠᱷᱚᱸᱰ, ᱩᱱᱤ ᱞᱟᱜᱮ ᱠᱟᱹᱯᱤ ᱵᱩᱨᱩ ᱨᱮ ᱥᱮᱱ ᱠᱟᱛᱮᱫ ᱚᱸᱰᱮ ᱤᱠᱟᱹᱭ ᱠᱷᱚᱡᱚᱜ ᱢᱟ ᱟᱨ ᱚᱸᱰᱮᱱᱟᱜ ᱡᱚᱛᱚ ᱪᱮᱫ ᱠᱟᱛᱮ ᱦᱤᱡᱩᱜᱼᱟ᱾ ᱟᱨ ᱡᱩᱫᱤ ᱠᱟᱹᱯᱤ ᱵᱩᱨᱩ ᱚᱸᱰᱮ ᱟᱨ ᱚᱠᱟ ᱠᱚᱨᱮ ᱠᱚ ᱵᱚᱸᱜᱟ ᱵᱩᱨᱩᱭᱮᱫᱼᱟ ᱵᱤᱫᱩ ᱪᱟᱸᱫᱟᱱ, ᱚᱸᱰᱮ ᱠᱚᱨᱮ ᱥᱮᱴᱮᱨᱚᱜ ᱢᱟ᱾ ᱟᱨ ᱵᱟᱭ ᱟᱞᱮ ᱰᱤᱜᱽᱨᱤ ᱯᱟᱹᱦᱤ ᱨᱮᱦᱚᱸ ᱥᱮᱴᱮᱨᱚᱜ ᱢᱟ᱾ ᱱᱚᱰᱮ ᱫᱚ ᱢᱟᱱᱮ ᱫᱤᱱᱟᱹᱢ ᱜᱮ ᱥᱮᱛᱟᱜ ᱥᱤᱸᱜᱟᱹᱲ ᱱᱚᱰᱮ ᱵᱤᱫᱩ ᱪᱟᱸᱫᱟᱱ ᱞᱮ ᱵᱚᱸᱜᱟ ᱵᱩᱨᱩᱣᱟᱜ ᱠᱟᱱᱟ᱾ ᱟᱨ ᱡᱩᱫᱤ ᱵᱟᱭ ᱩᱨᱩᱢ ᱟᱠᱟᱫᱼᱟ, ᱟᱹᱰᱤ ᱫᱩᱠ ᱠᱟᱛᱷᱟ, ᱱᱚᱝᱠᱟ ᱨᱚᱲ ᱨᱮᱱᱟᱜ ᱫᱚ ᱵᱟᱭ ᱛᱟᱦᱮᱸ ᱠᱟᱱ ᱛᱟᱭᱟ, ᱟᱫᱚ ᱨᱚᱲ ᱟᱠᱟᱫᱼᱟ᱾ ᱟᱫᱚ ᱱᱤᱱᱟᱹᱝ ᱱᱮᱦᱚᱨ ᱛᱟᱦᱮᱱ ᱠᱟᱱᱟ ᱟᱨ ᱪᱮᱛᱟᱵᱚᱱᱤ ᱦᱚᱸ ᱵᱩᱡᱷᱟᱹᱣ ᱢᱟ, ᱱᱮᱦᱚᱨ ᱦᱚᱸ ᱛᱟᱦᱮᱱ ᱠᱟᱱᱟ ᱟᱨ ᱪᱮᱛᱟᱵᱚᱱᱤ ᱦᱚᱸ, ᱡᱮ ᱩᱱᱤ 3 ᱫᱤᱱ ᱛᱮ ᱤᱠᱟᱹ ᱠᱷᱚᱡᱚᱜ ᱢᱟ, ᱟᱨ 3 ᱫᱤᱱ ᱛᱮ ᱡᱩᱫᱤ ᱤᱠᱟᱹ ᱵᱟᱭ ᱠᱷᱚᱡᱚᱜ ᱢᱮᱱᱠᱷᱟᱱ ᱠᱟᱹᱯᱤ ᱵᱩᱨᱩ ᱦᱮᱡ ᱠᱟᱛᱮ ᱤᱠᱟᱹ ᱠᱷᱚᱡᱮᱭᱟ, ᱵᱟᱠᱷᱟᱱ ᱫᱚ ᱚᱱᱟ ᱫᱚ ᱟᱞᱮ ᱫᱚ ᱵᱟᱞᱮ ᱵᱤᱪᱟᱹᱨᱟ, ᱚᱱᱟ ᱫᱚ ᱩᱱᱠᱩ ᱴᱷᱮᱱ ᱜᱮᱞᱮ ᱟᱲᱟᱜ ᱠᱟᱜᱼᱟ, ᱩᱱᱠᱩ ᱜᱮᱠᱚ ᱵᱤᱪᱟᱹᱨᱟ 3 ᱫᱤᱱ ᱛᱟᱭᱚᱢ ᱫᱚ ᱪᱮᱫ ᱦᱩᱭᱩᱜᱼᱟ᱾